ᱦᱮᱞᱳ, ᱦᱟᱭ ᱥᱟᱱᱟᱢ ᱠᱚ, ᱥᱟᱫᱟ ᱥᱚᱨᱮᱱ ᱤᱭᱩᱴᱤᱭᱩᱵᱽ ᱪᱮᱱᱮᱞ ᱨᱮ ᱥᱟᱹᱜᱩᱱ ᱫᱟᱨᱟᱢ᱾ ᱛᱤᱦᱤᱧ ᱫᱚᱵᱚᱱ ᱧᱮᱞᱟ ᱤᱭᱩᱴᱤᱭᱩᱵᱽ ᱨᱮᱱᱟᱜ ᱠᱤᱪᱷᱩ ᱥᱮᱴᱤᱝ ᱠᱚ, ᱡᱟᱦᱟᱸ ᱥᱮᱴᱤᱝ ᱠᱚ ᱟᱹᱰᱤ ᱯᱷᱟᱭᱫᱟ ᱟᱹᱜᱩᱭ ᱛᱟᱵᱚᱱᱟ᱾ ᱡᱮᱞᱮᱠᱟ ᱰᱤᱥᱯᱮᱭᱟᱨᱤᱝ ᱢᱮᱥᱮᱡᱮᱥ ᱪᱮᱫ ᱞᱮᱠᱟ, ᱱᱚᱣᱟ ᱫᱚ ᱵᱩᱡᱷᱟᱹᱣ ᱫᱟᱵᱚᱱ, ᱢᱟᱱᱮ ᱠᱳᱱᱳ ᱢᱮᱥᱮᱡᱽ ᱡᱩᱫᱤ ᱟᱢ ᱴᱷᱮᱱ ᱦᱤᱡᱩᱜᱼᱟ, ᱚᱱᱟ ᱚᱴᱳᱢᱮᱴᱤᱠ ᱟᱢ ᱪᱮᱫ ᱞᱮᱠᱟᱢ ᱥᱮᱴᱤᱝᱟ ᱚᱱᱠᱟ ᱞᱮᱠᱟ ᱛᱮᱜᱮ ᱚᱱᱟ ᱰᱤᱞᱤᱴᱚᱜᱼᱟ᱾ ᱠᱚᱱᱴᱟᱠᱴ ᱞᱤᱥᱴ ᱡᱟᱦᱟᱸ ᱛᱩᱫᱩᱜᱼᱟ, ᱚᱱᱟ ᱠᱚᱱᱴᱟᱠᱴ ᱞᱤᱥᱴ ᱠᱷᱚᱱᱟᱜ ᱦᱚᱸ ᱚᱱᱠᱟ ᱠᱚᱱᱴᱟᱠᱴ ᱟᱭᱠᱚᱱ ᱪᱮᱛᱟᱱ ᱨᱮ ᱡᱟᱦᱟᱸ ᱟᱨᱠᱤ ᱰᱤᱯᱤ ᱪᱮᱛᱟᱱ ᱨᱮ ᱴᱤᱯᱟᱹᱣ ᱞᱮᱠᱷᱟᱱ ᱜᱮ ᱢᱤᱫᱴᱮᱱ ᱰᱤᱴᱮᱞᱥ ᱦᱤᱡᱩᱜᱼᱟ, ᱠᱚᱱᱴᱟᱠᱴ ᱰᱤᱴᱮᱞᱥ᱾ ᱚᱱᱟ ᱠᱚᱱᱴᱟᱠᱴ ᱰᱤᱴᱮᱞᱥ ᱨᱮ ᱦᱮᱡ ᱠᱟᱛᱮ ᱜᱮ ᱚᱱᱟ ᱞᱟᱛᱟᱨ ᱫᱷᱟᱨᱮ ᱧᱮᱞ ᱛᱟᱵᱚᱱ ᱯᱮ ᱚᱞ ᱢᱮᱱᱟᱜᱼᱟ ᱰᱤᱥᱯᱮᱭᱟᱨᱤᱝ ᱢᱮᱥᱮᱡᱮᱥ, ᱴᱷᱤᱠ ᱜᱮᱭᱟ᱾ ᱚᱸᱰᱮ ᱠᱞᱤᱠ ᱞᱮᱠᱷᱟᱱ ᱜᱮ ᱚᱱᱟ ᱚᱯᱥᱮᱱ ᱦᱤᱡᱩᱜᱼᱟ, 24 ᱜᱷᱚᱱᱴᱟ, 7 ᱫᱤᱱ, 90 ᱫᱤᱱ ᱟᱨ ᱚᱯᱷ᱾ ᱡᱟᱦᱟᱸ ᱞᱮᱠᱟᱢ ᱥᱮᱴᱤᱝᱟ ᱚᱱᱠᱟ ᱞᱮᱠᱟ ᱛᱮᱜᱮ ᱟᱢᱟᱜ ᱚᱴᱳᱢᱮᱴᱤᱠ ᱚᱱᱟ 24 ᱜᱷᱚᱱᱴᱟ ᱡᱩᱫᱤᱢ ᱥᱮᱴᱤᱝᱟ, 24 ᱜᱷᱚᱱᱴᱟ ᱯᱚᱨᱮ ᱟᱢᱟᱜ ᱡᱟᱦᱟᱸ ᱢᱮᱥᱮᱡᱽ ᱠᱚ ᱵᱚᱞᱚᱜᱼᱟ ᱚᱱᱟ ᱚᱴᱳᱢᱮᱴᱤᱠ ᱰᱤᱞᱤᱴᱚᱜᱼᱟ᱾ 7 ᱫᱤᱱ ᱠᱷᱟᱱ ᱫᱚ 7 ᱫᱤᱱ ᱯᱚᱨᱮ ᱜᱮ ᱴᱳᱴᱟᱞᱤ ᱟᱢᱟᱜ ᱡᱟᱦᱟᱸ ᱢᱮᱥᱮᱡᱽ ᱡᱟᱦᱟᱸᱭ ᱴᱷᱮᱱ ᱠᱷᱚᱱᱟᱜ ᱦᱤᱡᱩᱜ, ᱡᱟᱦᱟᱸᱭᱟᱜ ᱨᱮ ᱥᱟᱛᱮ ᱮᱢ ᱥᱮᱴᱤᱝ ᱠᱟᱜᱼᱟ ᱚᱱᱟᱴᱟᱜ ᱨᱮᱱᱟᱜ ᱜᱮ ᱥᱩᱫᱷᱩ, ᱴᱷᱤᱠ ᱜᱮᱭᱟ᱾ ᱮᱸᱰᱮᱠᱷᱟᱱ ᱜᱮ ᱚᱱᱟ ᱚᱴᱳᱢᱮᱴᱤᱠ ᱰᱤᱞᱤᱴᱚᱜᱼᱟ᱾ 90 ᱫᱤᱱ ᱠᱷᱟᱱ 90 ᱫᱤᱱ, ᱟᱨ ᱚᱯᱷ ᱫᱚᱦᱚ ᱠᱟᱜ ᱠᱷᱟᱱ ᱫᱚ ᱚᱯᱷ ᱦᱚᱸ ᱟᱢᱟᱜ ᱤᱪᱪᱷᱟᱹ ᱞᱮᱠᱟ ᱟᱨᱠᱤ᱾ ᱟᱪᱪᱷᱟ, ᱫᱚᱥᱟᱨ ᱵᱚᱱ ᱧᱮᱞᱟ ᱟᱨ ᱢᱤᱫᱴᱮᱱ, ᱱᱚᱜᱼᱚᱭ ᱟᱨ ᱢᱤᱫᱴᱮᱱ ᱥᱮᱴᱤᱝᱥ ᱢᱮᱱᱟᱜᱼᱟ, ᱚᱱᱟ ᱫᱚ ᱦᱩᱭᱩᱜ ᱠᱟᱱᱟ ᱢᱤᱰᱤᱭᱟ ᱵᱷᱤᱥᱤᱵᱤᱞᱤᱴᱤ᱾ ᱚᱱᱟ ᱨᱮᱦᱚᱸ ᱴᱷᱤᱠ ᱚᱱᱠᱟ ᱜᱮ, ᱟᱫᱚ ᱤᱧᱟᱹᱜ ᱫᱚ ᱚᱸᱰᱮᱧ ᱚᱯᱷ ᱫᱚᱦᱚ᱾ ᱢᱟ ᱛᱟᱦᱚᱞᱮ ᱛᱤᱦᱤᱧ ᱫᱚ ᱱᱩᱱᱟᱹᱜ ᱜᱮ, ᱟᱨᱦᱚᱸ ᱛᱟᱭᱚᱢ ᱫᱟᱨᱟᱢ ᱵᱚᱱ ᱧᱮᱞᱟ ᱱᱚᱝᱠᱟ ᱜᱮ᱾ ᱡᱚᱦᱟᱨ᱾